ᱱᱚᱰᱮ ᱤᱥᱤᱱ ᱵᱟᱥᱟᱝ ᱦᱩᱭᱩᱜ ᱠᱟᱱᱟ᱾ ᱛᱮᱦᱮᱧ ᱱᱚᱣᱟ ᱵᱟᱹᱞᱤᱠᱷᱟᱱᱟ ᱟᱛᱳ ᱨᱮ ᱤᱥᱤᱱ ᱵᱟᱥᱟᱝ ᱠᱚ ᱪᱷᱩᱴᱟᱹᱣ ᱠᱟᱱᱟ᱾ ᱱᱩᱠᱩ ᱥᱚ ᱥᱚᱦᱟᱭᱚᱠ ᱫᱚᱞ ᱨᱮᱱ ᱢᱮᱱᱟᱜ ᱠᱚᱣᱟ ᱟᱭᱳ ᱦᱚᱲ ᱛᱟᱠᱚ, ᱚᱱᱟ ᱥᱟᱦᱟᱡᱽᱡᱚ ᱨᱮ ᱢᱮᱱᱟᱜ ᱠᱚᱣᱟ, ᱜᱚᱲᱚ ᱥᱚᱯᱚᱦᱚᱫ ᱨᱮ ᱢᱮᱱᱟᱜ ᱠᱚᱣᱟ ᱠᱞᱟᱵᱽ ᱨᱮᱱ ᱠᱚᱲᱟ ᱠᱚ ᱢᱮᱱᱟᱜ ᱠᱚᱣᱟ, ᱵᱟᱹᱞᱤᱠᱷᱟᱱᱟ ᱠᱞᱟᱵᱽ, ᱦᱟᱨᱟ ᱡᱩᱣᱟᱹᱱ ᱠᱞᱟᱵᱽ ᱢᱮᱱᱟᱜ ᱠᱚᱣᱟ, ᱢᱟᱹᱛᱤᱟᱲᱟ ᱢᱟᱨᱥᱟᱞ ᱜᱟᱶᱛᱟ ᱨᱮᱱ ᱢᱮᱱᱟᱜ ᱠᱚᱣᱟ, ᱥᱟᱞᱵᱚᱱᱤ ᱥᱟᱹᱫᱷᱩ ᱨᱟᱢᱪᱟᱸᱫᱽ ᱠᱞᱟᱵᱽ ᱦᱚᱸ ᱢᱮᱱᱟᱜ ᱠᱚᱣᱟ᱾ ᱱᱩᱠᱩ ᱠᱚᱣᱟᱜ ᱜᱚᱲᱚ ᱥᱚᱯᱚᱦᱚᱫ ᱛᱮ ᱛᱮᱦᱮᱧ ᱱᱚᱣᱟ ᱵᱟᱹᱞᱤᱠᱷᱟᱱᱟ ᱟᱛᱳ ᱨᱮ ᱱᱚᱣᱟ ᱠᱳᱨᱳᱱᱟ ᱵᱷᱟᱭᱨᱟᱥ, ᱫᱷᱟᱹᱨᱛᱤ ᱡᱟᱠᱟᱛ ᱨᱮ ᱡᱟᱦᱟᱸ ᱠᱳᱨᱳᱱᱟ ᱵᱷᱟᱭᱨᱟᱥ ᱠᱚ ᱵᱚᱞᱚ ᱟᱠᱟᱱ ᱫᱚ, ᱱᱩᱠᱩ ᱠᱳᱨᱳᱱᱟ ᱵᱷᱟᱭᱨᱟᱥ ᱴᱮᱠᱟᱣ ᱫᱟᱨᱟᱢ ᱞᱟᱹᱜᱤᱫ ᱛᱮ ᱡᱟᱦᱟᱸ ᱠᱟᱹᱢᱤ ᱠᱟᱹᱥᱱᱤ ᱠᱟᱛᱮᱫ ᱠᱚ ᱡᱚᱢᱟ, ᱩᱱᱠᱩ ᱡᱟᱛᱮ ᱵᱟᱦᱨᱮ ᱥᱮᱫ ᱠᱟᱹᱢᱤ ᱟᱞᱚ ᱠᱚ ᱪᱟᱞᱟᱜ ᱢᱟ, ᱚᱱᱟ ᱵᱟᱦᱨᱮ ᱠᱟᱹᱢᱤ ᱵᱚᱱᱫᱚ ᱞᱟᱹᱜᱤᱫ ᱛᱮᱜᱮ ᱱᱚᱣᱟ ᱤᱭᱟᱹ ᱫᱚᱠᱚ ᱠᱚᱨᱟᱣ ᱟᱠᱟᱫᱼᱟ᱾ ᱟᱨ ᱦᱚᱸᱜᱼᱚᱭ ᱚᱲᱟᱜ ᱚᱲᱟᱜ ᱡᱚᱢᱟᱜ ᱠᱚ ᱤᱫᱤ ᱦᱚᱴᱚ ᱠᱟᱜ ᱠᱟᱱᱟ, ᱱᱚᱜᱼᱚᱭ ᱜᱮᱢᱮᱨ ᱤᱫᱤ ᱦᱚᱴᱚ ᱠᱟᱜ ᱠᱟᱱᱟ ᱠᱚ, ᱡᱟᱛᱮ ᱩᱱᱠᱩ ᱫᱚ ᱱᱚᱰᱮ ᱫᱚ ᱡᱚᱢ ᱫᱚ ᱱᱚᱰᱮ ᱫᱚ ᱵᱟᱝ ᱦᱩᱭᱩᱜ, ᱱᱚᱰᱮ ᱥᱟᱡᱟᱣ ᱠᱟᱛᱮᱫ, ᱱᱚᱣᱟ ᱠᱚ ᱥᱟᱡᱟᱣ ᱠᱟᱛᱮᱫ ᱠᱚ ᱤᱫᱤᱭᱮᱫᱟ ᱡᱚᱢᱟᱜ ᱠᱚ᱾ ᱚᱲᱟᱜ ᱚᱲᱟᱜ ᱠᱚ ᱵᱤᱞᱤ ᱦᱚᱴᱚ ᱠᱟᱜ ᱠᱟᱱᱟ᱾ ᱚᱲᱟᱜ ᱚᱲᱟᱜ ᱠᱚ ᱚᱸᱰᱮ ᱠᱚ ᱮᱢᱟ ᱠᱚᱣᱟ᱾ ᱱᱚᱣᱟ ᱜᱟᱹᱰᱤ ᱪᱟᱭᱱᱟ ᱴᱤᱵᱷᱤ ᱛᱮᱜᱮ ᱱᱚᱣᱟ ᱡᱚᱢᱟᱜ ᱠᱚ ᱪᱟᱞᱟᱜ ᱠᱟᱱᱟ᱾ ᱚᱸᱰᱮ ᱠᱚ ᱤᱫᱤ ᱦᱚᱴᱚ ᱟᱠᱚᱣᱟ, ᱡᱟᱛᱮ ᱠᱟᱹᱢᱤ ᱚᱲᱟᱜ ᱠᱷᱚᱱᱟᱜ ᱵᱟᱭᱨᱮ ᱥᱮᱫ ᱟᱞᱚ ᱠᱚ ᱩᱰᱩᱝᱚᱜ ᱢᱟ᱾ ᱩᱱᱠᱩ ᱦᱚᱲ ᱞᱟᱹᱜᱤᱫ ᱛᱮᱠᱚ ᱵᱟᱹᱞᱤᱠᱷᱟᱱᱟ ᱠᱷᱚᱱᱟᱜ ᱱᱚᱜᱼᱚᱭ ᱱᱩᱠᱩ, ᱱᱚᱣᱟ ᱵᱟᱹᱞᱤᱠᱷᱟᱱᱟ ᱟᱛᱳ ᱨᱮᱫᱚ ᱱᱚᱝᱠᱟᱱ ᱟᱛᱳ ᱠᱟᱱᱟ, ᱱᱚᱰᱮ ᱫᱚ ᱥᱤᱠᱷᱱᱟᱹᱛ, ᱚᱞᱚᱜ ᱯᱟᱲᱦᱟᱣ, ᱥᱤᱠᱷᱱᱟᱹᱛᱟᱱ ᱦᱚᱲ ᱫᱚ ᱵᱟᱹᱱᱩᱜ ᱠᱚᱣᱟ᱾ ᱱᱚᱜᱼᱚᱭ ᱦᱟᱞᱮ ᱜᱮ ᱱᱚᱣᱟ ᱥᱤᱥᱩ ᱥᱤᱠᱠᱷᱟ ᱠᱮᱱᱫᱨᱚ ᱦᱩᱭ ᱟᱠᱟᱱᱟ᱾ ᱱᱚᱰᱮ ᱱᱤᱭᱟᱹ ᱜᱷᱟᱹᱲᱤᱡ ᱫᱚ 2000 ᱥᱟᱞ ᱠᱷᱚᱱᱟᱜ ᱥᱤᱥᱩ ᱥᱤᱠᱠᱷᱟ ᱠᱮᱱᱫᱨᱚ ᱦᱩᱭ ᱠᱟᱛᱮᱫ ᱱᱤᱛᱚᱜ ᱨᱮᱱ ᱜᱤᱫᱽᱨᱟᱹ ᱠᱚ ᱠᱟᱹᱴᱤᱡ ᱠᱟᱹᱴᱤᱡ ᱠᱚ ᱚᱞᱚᱜ ᱯᱟᱲᱦᱟᱣ ᱠᱚ ᱥᱮᱬᱟᱭᱮᱫᱟ᱾ ᱞᱟᱦᱟᱛᱮᱱ ᱫᱚ ᱮᱠᱮᱱ ᱢᱩᱨᱠᱷᱚ ᱠᱟᱱᱟ ᱠᱚ, ᱱᱚᱰᱮ ᱫᱚ ᱪᱟᱹᱠᱨᱤ ᱵᱟᱹᱠᱨᱤᱭᱟᱱ ᱦᱚᱲ ᱫᱚ ᱵᱟᱹᱱᱩᱜ ᱠᱚᱣᱟ᱾ ᱢᱤᱫ ᱵᱟᱨ ᱵᱤᱜᱷᱟᱹ ᱠᱟᱛᱮᱫ ᱦᱟᱥᱟ ᱢᱮᱱᱟᱜ ᱛᱟᱠᱚ, ᱫᱚᱢᱮ ᱵᱮᱥᱤ ᱫᱚ ᱦᱟᱥᱟ ᱵᱟᱹᱱᱩᱜ ᱛᱟᱠᱚ, ᱠᱷᱮᱛ ᱦᱟᱥᱟ᱾ ᱱᱚᱣᱟ ᱫᱚ ᱮᱠᱵᱟᱨᱮ ᱵᱤᱨ ᱵᱷᱤᱛᱨᱤ ᱮᱞᱟᱠᱟ ᱠᱟᱱᱟ᱾ ᱛᱚ ᱱᱩᱠᱩ ᱦᱚᱲ ᱠᱚ ᱞᱟᱦᱟ ᱦᱮᱡ ᱟᱠᱟᱱᱟ ᱱᱚᱣᱟ ᱮᱞᱟᱠᱟ ᱨᱮ, ᱡᱟᱛᱮ ᱠᱳᱨᱳᱱᱟ ᱵᱷᱟᱭᱨᱟᱥ ᱟᱞᱚ ᱠᱚ ᱵᱚᱞᱚᱱ ᱢᱟ, ᱡᱟᱦᱟᱸ ᱵᱟᱭᱨᱮ ᱠᱚ ᱵᱤᱨ ᱵᱟᱡᱟᱨ ᱥᱮ ᱠᱟᱹᱢᱤ ᱠᱚ ᱪᱟᱞᱟᱜᱼᱟ, ᱱᱩᱠᱩ ᱦᱚᱲ ᱠᱟᱹᱢᱤ ᱟᱞᱚ ᱠᱚ ᱪᱟᱞᱟᱜ ᱢᱟ, ᱱᱩᱠᱩ ᱦᱚᱲ ᱚᱲᱟᱜ ᱨᱮᱜᱮ ᱠᱚ ᱛᱟᱦᱮᱱ ᱢᱟ᱾ ᱚᱱᱟ ᱞᱟᱹᱜᱤᱫ ᱛᱮ ᱱᱩᱠᱩ ᱡᱮ ᱵᱟᱝ ᱵᱩᱡᱟᱱ ᱦᱚᱲ ᱠᱚ ᱞᱟᱦᱟ ᱦᱮᱡ ᱟᱠᱟᱱᱟ, ᱱᱩᱠᱩ ᱚᱞᱚᱜ ᱯᱟᱲᱦᱟᱣ ᱥᱤᱠᱷᱱᱟᱹᱛᱟᱱ ᱵᱟᱹᱱᱩᱜ ᱛᱟᱠᱚᱣᱟ, ᱴᱟᱠᱟ ᱯᱚᱭᱥᱟ ᱵᱟᱹᱱᱩᱜ ᱛᱟᱠᱚᱣᱟ, ᱫᱷᱚᱱ ᱫᱚᱞᱚᱛ ᱩᱱᱟᱹᱜ ᱵᱟᱹᱱᱩᱜ ᱛᱟᱠᱚ ᱨᱮᱦᱚᱸ, ᱱᱩᱠᱩ ᱠᱳᱨᱳᱱᱟ ᱵᱷᱟᱭᱨᱟᱥ ᱴᱤᱠᱟᱣ ᱫᱟᱨᱟᱢ ᱞᱟᱹᱜᱤᱫ ᱛᱮ ᱱᱩᱠᱩ ᱠᱚ ᱞᱟᱦᱟ ᱦᱮᱡ ᱟᱠᱟᱱᱟ᱾ ᱱᱚᱝᱠᱟ ᱜᱮ ᱡᱟᱦᱟᱸᱭ ᱟᱵᱚ ᱮᱞᱟᱠᱟ ᱨᱮ ᱡᱩᱫᱤ ᱢᱮᱱᱟᱜ ᱯᱮ ᱛᱟᱵᱚᱱ ᱠᱷᱟᱱ, ᱡᱟᱦᱟᱸᱭ ᱠᱚ ᱱᱚᱝᱠᱟᱱᱟᱜ ᱠᱟᱹᱣᱰᱤ ᱯᱮ ᱥᱚᱯᱚᱦᱚᱫ ᱫᱟᱲᱮᱭᱟᱜᱼᱟ, ᱡᱩᱫᱤ ᱱᱚᱝᱠᱟᱱ ᱠᱚ ᱢᱮᱱᱟᱜ ᱯᱮ ᱠᱷᱟᱱ, ᱡᱟᱦᱟᱸ ᱪᱟᱹᱠᱨᱤᱭᱟᱱ ᱠᱚ ᱦᱚᱲ ᱡᱩᱫᱤ ᱱᱩᱠᱩ ᱵᱟᱹᱞᱤᱠᱷᱟᱱᱟ ᱨᱮᱱ ᱦᱚᱲ ᱡᱩᱫᱤ ᱱᱚᱜᱼᱚ ᱱᱚᱝᱠᱟ ᱠᱚ ᱠᱳᱨᱳᱱᱟ ᱵᱷᱟᱭᱨᱟᱥ ᱴᱮᱠᱟᱣ ᱫᱟᱨᱟᱢ ᱞᱟᱹᱜᱤᱫ ᱛᱮᱠᱚ ᱠᱩᱨᱩᱢᱩᱴᱩ ᱠᱟᱫᱟ᱾ ᱱᱚᱝᱠᱟ ᱡᱟᱦᱟᱸᱭ ᱡᱩᱫᱤ ᱯᱮ ᱟᱨᱚ ᱯᱮ ᱠᱚᱨᱟᱣ ᱫᱟᱲᱮᱭᱟᱜᱼᱟ, ᱡᱩᱫᱤ ᱱᱚᱰᱮ ᱫᱟᱱ ᱥᱩᱨᱩᱯ ᱡᱩᱫᱤ ᱯᱮ ᱮᱢ ᱫᱟᱲᱮᱭᱟᱠᱚᱣᱟ, ᱛᱟᱦᱚᱞᱮ ᱟᱹᱰᱤ ᱜᱮ ᱱᱟᱯᱟᱭ ᱦᱩᱭ ᱠᱚᱜᱼᱟ᱾ ᱥᱟᱱᱟᱢ ᱡᱩᱫᱤ ᱱᱚᱝᱠᱟ ᱠᱳᱨᱳᱱᱟ ᱵᱷᱟᱭᱨᱟᱥ ᱴᱮᱠᱟᱣ ᱫᱟᱨᱟᱢ ᱞᱟᱹᱜᱤᱫ ᱛᱮ ᱱᱚᱝᱠᱟ ᱯᱮ ᱠᱟᱹᱢᱤ ᱛᱟᱵᱚᱱᱟ, ᱡᱟᱛᱮ ᱵᱟᱭᱨᱮ ᱥᱮᱫ ᱟᱞᱚ ᱠᱚ ᱪᱟᱞᱟᱜ ᱛᱟᱵᱚᱱ ᱢᱟ, ᱟᱨ ᱵᱤᱨ ᱵᱟᱡᱟᱨ ᱟᱞᱚᱯᱮ ᱪᱟᱞᱟᱜᱼᱟ᱾ ᱥᱮᱸᱫᱽᱨᱟ ᱠᱟᱨᱠᱟ ᱟᱵᱚᱣᱟᱜ ᱡᱟᱹᱛᱤᱭᱟᱹᱨᱤ ᱠᱟᱱ ᱨᱮᱦᱚᱸ, ᱱᱤᱛᱚᱜ ᱫᱚ ᱥᱮᱸᱫᱽᱨᱟ ᱠᱟᱨᱠᱟ ᱦᱚᱸ, ᱥᱮᱸᱫᱽᱨᱟ ᱠᱟᱨᱠᱟ ᱫᱤᱱ ᱠᱟᱱᱟ᱾ ᱥᱤᱠᱟᱹᱨᱤᱭᱟᱹ ᱵᱚᱭᱦᱟ ᱠᱚᱧ ᱱᱮᱦᱚᱨ ᱟᱯᱮ ᱠᱟᱱ ᱛᱟᱵᱚᱱᱟ, ᱥᱮᱸᱫᱽᱨᱟ ᱠᱟᱨᱠᱟ ᱱᱤᱭᱟᱹ ᱜᱷᱟᱹᱲᱤᱡ ᱫᱚ ᱦᱟᱹᱯᱤᱫ ᱦᱟᱛᱟᱲ ᱠᱟᱛᱟᱵᱚᱱ ᱯᱮ, ᱵᱤᱨ ᱛᱮ ᱟᱞᱚᱯᱮ ᱵᱚᱞᱚᱱᱟ᱾ ᱚᱱᱟ ᱞᱟᱹᱜᱤᱫ ᱛᱮᱜᱮ ᱛᱮᱦᱮᱧ ᱱᱚᱰᱮ ᱵᱟᱹᱞᱤᱠᱷᱟᱱᱟ ᱟᱛᱳ ᱨᱮᱱ ᱦᱚᱲ ᱠᱚ ᱱᱚᱣᱟ ᱤᱥᱤᱱ ᱵᱟᱥᱟᱝ ᱠᱟᱛᱮᱫ ᱚᱲᱟᱜ ᱚᱲᱟᱜ ᱡᱚᱢᱟᱜ ᱠᱚ ᱯᱳᱸᱣᱪᱷᱟᱣ ᱦᱚᱴᱚ ᱟᱠᱚ ᱠᱟᱱᱟ᱾ ᱱᱩᱠᱩ ᱫᱚ ᱱᱤᱥᱟᱨᱛᱷᱚ ᱵᱷᱟᱵᱽᱛᱮ ᱥᱩᱥᱟᱹᱨ ᱞᱟᱹᱜᱤᱫ ᱛᱮ, ᱥᱟᱶᱛᱟ ᱥᱩᱥᱟᱹᱨ ᱞᱟᱹᱜᱤᱫ ᱛᱮ ᱱᱚᱣᱟ ᱵᱟᱹᱞᱤᱠᱷᱟᱱᱟ ᱟᱛᱳ ᱨᱮᱱ ᱦᱚᱲ ᱠᱚ ᱜᱚᱲᱚ ᱥᱚᱯᱚᱦᱚᱫ ᱦᱮᱡ ᱟᱠᱟᱱᱟ᱾ ᱱᱚᱝᱠᱟ ᱢᱚᱱᱮ ᱠᱟᱛᱮᱫ ᱜᱮ ᱡᱟᱦᱟᱸᱭ ᱠᱚ ᱡᱩᱫᱤ ᱯᱮ ᱱᱚᱝᱠᱟ ᱫᱟᱱ ᱫᱚᱠᱠᱷᱤᱱᱟ ᱠᱚᱯᱮ ᱮᱢ ᱫᱟᱲᱮᱭᱟᱜᱼᱟ, ᱮᱢᱚᱜ ᱯᱮ᱾ ᱡᱩᱫᱤ ᱯᱮ ᱮᱢ ᱫᱟᱲᱮᱭᱟᱜᱼᱟ, ᱛᱟᱦᱚᱞᱮ ᱠᱳᱨᱳᱱᱟ ᱵᱷᱟᱭᱨᱟᱥ ᱫᱚ ᱵᱚᱱ ᱴᱮᱠᱟᱣ ᱫᱟᱨᱟᱢ ᱫᱟᱲᱮᱭᱟᱠᱚᱣᱟ ᱡᱷᱚᱛᱚ ᱠᱚᱛᱮ ᱜᱮ᱾ ᱢᱟ ᱮᱱᱠᱷᱟᱱ ᱠᱳᱨᱳᱱᱟ ᱵᱷᱟᱭᱨᱟᱥ ᱴᱮᱠᱟᱣ ᱫᱟᱨᱟᱢ ᱞᱟᱹᱜᱤᱫ ᱫᱚ ᱞᱟᱦᱟ ᱦᱤᱡᱩᱜ ᱛᱟᱵᱚᱱ ᱯᱮ ᱟᱨ ᱛᱤ ᱠᱚ ᱞᱟᱦᱟᱭ ᱛᱟᱵᱚᱱ ᱯᱮ᱾